ᱥᱤᱸᱫᱩᱨ ᱥᱟᱠᱟᱢ᱾ ᱚᱱᱚᱞᱤᱭᱟᱹ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱤᱧ ᱫᱚ ᱟᱫᱚ ᱵᱟᱹᱧ ᱛᱟᱦᱮᱱᱟ, ᱪᱤᱠᱟᱹᱛᱮ ᱫᱤᱥᱚᱢ ᱦᱚᱲ ᱴᱷᱮᱱ ᱢᱮᱫ ᱩᱫᱩᱜᱟ? ᱱᱚᱣᱟ ᱠᱟᱛᱷᱟ ᱠᱩᱞᱦᱤᱛᱮ ᱯᱟᱨᱚᱢ ᱚᱠᱛᱮ ᱞᱩᱛᱩᱨ ᱨᱮ ᱵᱟᱡᱟᱣ ᱟᱹᱫᱤᱧᱟ᱾ ᱮᱠᱟᱞᱤᱧ ᱛᱤᱸᱜᱩ ᱛᱷᱤᱨ ᱮᱱᱟ᱾ ᱟᱨᱦᱚᱸᱧ ᱟᱸᱡᱚᱢ ᱠᱮᱫᱟ, "ᱮ ᱢᱟᱹᱭ, ᱚᱱᱠᱟ ᱫᱚ ᱵᱟᱝ ᱠᱚ ᱢᱮᱱᱟ᱾ ᱥᱚᱢᱟᱡᱽ ᱠᱷᱚᱱ ᱫᱚ ᱵᱟᱢ ᱪᱷᱩᱰᱟᱹᱨ ᱟᱠᱟᱱᱟ ᱵᱟᱪᱷᱟ᱾ ᱚᱸᱰᱮ ᱫᱚ ᱵᱟᱝ ᱜᱮ ᱵᱟᱢ ᱛᱟᱦᱮᱱᱟ᱾ ᱫᱤᱥᱚᱢ ᱛᱚ ᱢᱮᱱᱟᱜ ᱜᱮᱭᱟ, ᱟᱨ ᱟᱞᱮ ᱜᱮ ᱮᱱᱛᱮ ᱪᱮᱫ ᱞᱮ ᱠᱷᱟᱹᱲᱤ ᱠᱟᱢ ᱠᱟᱱᱛᱮ? ᱫᱤᱥᱚᱢ ᱨᱮ ᱛᱤᱱᱟᱹᱜ ᱱᱚᱝᱠᱟᱱ ᱦᱩᱭᱩᱜ ᱠᱟᱱ ᱜᱮ᱾" ᱪᱮᱫ ᱦᱚᱛᱮᱡ ᱛᱮᱪᱚ ᱱᱚᱝᱠᱟᱧ ᱟᱸᱡᱚᱢ ᱠᱮᱫᱟ, ᱚᱱᱟ ᱨᱮᱱᱟᱜ ᱠᱷᱟᱹᱱᱫᱽᱨᱤ ᱛᱮᱫ ᱵᱟᱰᱟᱭ ᱞᱟᱹᱜᱤᱫ ᱢᱚᱱᱮ ᱡᱤᱣᱤ ᱫᱚ ᱪᱷᱚᱴᱯᱚᱴᱟᱣ ᱮᱱ ᱛᱤᱧᱟ᱾ ᱚᱠᱚᱭ ᱴᱷᱮᱱ ᱚᱱᱟ ᱨᱮᱱᱟᱜ ᱯᱷᱮᱰᱟᱛ ᱠᱟᱛᱷᱟᱧ ᱧᱟᱢᱟ? ᱛᱟᱠ ᱫᱚ ᱠᱟᱨᱟᱱ ᱵᱟᱹᱵᱩ ᱥᱟᱶ ᱧᱟᱯᱟᱢ᱾ ᱟᱛᱳ ᱨᱮᱱ ᱜᱮ ᱦᱚᱲ ᱠᱟᱱᱟᱭ, ᱡᱟᱹᱱᱤᱡ ᱮ ᱵᱟᱰᱟᱭ ᱜᱮᱭᱟ᱾ ᱚᱱᱟ ᱩᱭᱦᱟᱹᱨ ᱠᱟᱛᱮᱧ ᱠᱩᱞᱤ ᱠᱮᱫᱮᱭᱟ᱾ ᱞᱟᱹᱭ ᱟᱹᱫᱤᱧᱟᱭ, "ᱚᱱᱟ ᱫᱚ ᱦᱟᱦᱟᱲᱟ ᱨᱮᱱᱟᱜ ᱠᱟᱛᱷᱟ ᱫᱚ ᱵᱟᱝ ᱠᱟᱱᱟ ᱦᱳ, ᱥᱚᱢᱟᱡᱽ ᱨᱮᱱᱟᱜ ᱨᱟᱭᱨᱤᱛ ᱞᱮᱠᱟ ᱛᱮᱜᱮ᱾ ᱵᱩᱡᱮᱫ ᱜᱮᱭᱟᱢ ᱛᱚ, ᱯᱟᱛᱟ ᱞᱮᱠᱟᱱ ᱫᱤᱱ ᱠᱟᱱᱟ᱾" ᱠᱟᱨᱟᱱ ᱵᱟᱹᱵᱩᱣᱟᱜ ᱞᱟᱹᱭ ᱞᱮᱠᱟᱛᱮ ᱵᱷᱟᱜᱮ ᱫᱚ ᱵᱟᱹᱧ ᱵᱩᱡᱽ ᱞᱮᱫᱟ᱾ ᱤᱧ ᱜᱮ ᱩᱱᱠᱩ ᱚᱲᱟᱜ ᱤᱧ ᱵᱚᱞᱚᱭᱮᱱ ᱠᱷᱟᱱ ᱚᱲᱮ ᱚᱲᱯᱟᱛ ᱠᱟᱛᱷᱟ ᱠᱚ ᱞᱟᱹᱭ ᱟᱹᱫᱤᱧᱟ᱾ ᱢᱚᱱᱮ ᱡᱤᱣᱤ ᱢᱤᱫ ᱜᱷᱟᱹᱲᱤᱡ ᱫᱚ ᱩᱞᱟᱹᱴ ᱠᱟᱪᱷᱟᱲᱮᱱ ᱛᱤᱧᱟ᱾ ᱤᱧ ᱮᱠᱞᱟ ᱫᱚ ᱵᱟᱝ, ᱥᱚᱥᱱᱚᱜ ᱥᱚᱢᱟᱡᱽ ᱨᱮᱱᱟᱜ ᱥᱟᱱᱟᱢ ᱦᱚᱲᱟᱜ ᱜᱮ ᱩᱞᱟᱹᱴ ᱠᱟᱪᱷᱟᱲᱚᱜ ᱨᱮᱭᱟᱜ ᱜᱮ ᱠᱟᱛᱷᱟ ᱠᱟᱱᱟ᱾ ᱪᱮᱫᱟᱜ ᱥᱮ ᱢᱟᱞᱚ ᱞᱮᱠᱟᱱ ᱛᱤᱱᱟᱹᱜ ᱛᱤᱱᱟᱹᱜ ᱠᱩᱲᱤ ᱜᱤᱫᱽᱨᱟᱹ ᱠᱚ ᱢᱮᱱᱮᱫᱼᱟ ᱥᱮᱠᱚ ᱢᱮᱱ ᱟᱠᱟᱫᱟ, ᱪᱤᱠᱟᱹᱛᱮ ᱫᱤᱥᱚᱢ ᱦᱚᱲ ᱴᱷᱮᱱ ᱢᱮᱫ ᱩᱫᱩᱜᱟ? ᱢᱟᱞᱚ ᱫᱚ ᱞᱚᱠᱠᱷᱤᱯᱩᱨ ᱨᱟᱜᱽᱫᱟ ᱦᱟᱲᱟᱢ ᱦᱚᱯᱚᱱ ᱮᱨᱟ᱾ ᱟᱡ ᱫᱟᱹᱭ ᱫᱚ ᱵᱟᱱᱟ ᱦᱩᱴᱩᱵ ᱨᱮᱠᱚ ᱜᱚᱝ ᱟᱠᱟᱫᱮᱭᱟ᱾ ᱠᱚᱲᱟ ᱜᱤᱫᱟᱹᱨ ᱵᱟᱝᱛᱮ ᱨᱟᱜᱽᱫᱟ ᱫᱚ ᱢᱟᱞᱚ ᱜᱮ ᱚᱞᱚᱜ ᱯᱟᱲᱦᱟᱣ ᱮ ᱥᱮᱬᱟ ᱦᱚᱪᱚᱭᱮ ᱠᱟᱱ ᱛᱟᱦᱮᱸᱫ᱾ ᱢᱟᱞᱚ ᱫᱚ ᱚᱞᱚᱜ ᱯᱟᱲᱦᱟᱣ ᱛᱮᱦᱚᱸ ᱮᱱᱛᱮ ᱱᱤᱠᱚᱢ ᱫᱚ ᱵᱟᱭ ᱛᱟᱦᱮᱸ ᱠᱟᱱᱟ᱾ ᱟᱨ ᱦᱚᱲ ᱞᱮᱠᱟ ᱵᱟᱝ ᱧᱮᱞᱮ ᱫᱟᱜ ᱜᱷᱟᱴ, ᱴᱟᱺᱰᱤ ᱜᱷᱟᱴ, ᱦᱟᱫᱽᱦᱟᱫᱽ ᱠᱷᱟᱫᱽᱠᱷᱟᱫᱽ, ᱵᱟᱢ ᱧᱮᱞᱮ ᱫᱚᱝ ᱥᱟᱞ, ᱞᱟᱜᱽᱬᱮ ᱥᱟᱞ ᱟᱨ ᱦᱟᱴ ᱯᱟᱛᱟ ᱪᱷᱟᱛᱟ ᱠᱚᱨᱮ᱾ ᱢᱟᱞᱚ ᱚᱞᱚᱜ ᱯᱟᱲᱦᱟᱣ ᱥᱮᱬᱟ ᱦᱚᱪᱚᱭᱮ ᱨᱟᱜᱽᱫᱟ᱾ ᱛᱤᱱᱟᱹᱜ ᱞᱮᱠᱟᱱ ᱡᱟᱸᱜᱮ ᱫᱟᱨᱟᱢᱮ ᱧᱟᱢ ᱟᱠᱟᱫᱟ, ᱚᱱᱟ ᱫᱚ ᱵᱟᱝ ᱞᱟᱹᱭ ᱞᱮᱠᱷᱟᱱ ᱪᱤᱠᱟᱹᱛᱮ ᱯᱮ ᱵᱩᱡᱟ? ᱢᱤᱫ ᱫᱤᱱ ᱨᱟᱜᱽᱫᱟ ᱥᱤᱨᱦᱤ ᱜᱷᱩᱴᱩᱭ ᱥᱮᱱ ᱞᱮᱱ ᱨᱮ ᱢᱟᱞᱚ ᱟᱡ ᱦᱟᱛᱚᱢᱮ ᱞᱟᱹᱭ ᱠᱮᱫᱟ, "ᱮ ᱫᱟᱫᱟ, ᱢᱟᱹᱭ ᱫᱚ ᱵᱟᱝᱠᱷᱟᱱ ᱤᱱᱟᱹᱜ ᱜᱮ ᱯᱟᱲᱦᱟᱣ ᱦᱚᱪᱚᱭᱮᱢ᱾ ᱦᱚᱲ ᱠᱚ ᱨᱚᱲ ᱠᱟᱱᱟ ᱠᱟᱛᱷᱟᱭ ᱢᱟᱞᱚ ᱢᱟᱹᱭᱟᱜ ᱫᱚ ᱡᱟᱹᱛ ᱠᱩᱞ ᱵᱟᱹᱱᱩᱜ ᱛᱟᱭᱟ᱾ ᱵᱟᱡᱟᱨ ᱨᱮᱭ ᱯᱟᱲᱦᱟᱜ ᱠᱟᱱᱟ, ᱪᱤᱞᱤ ᱠᱚᱪᱚᱝ ᱠᱚ ᱤᱥᱤᱱ ᱵᱟᱥᱟᱝ, ᱚᱱᱟ ᱫᱟᱠᱟ ᱠᱚᱭ ᱡᱚᱢᱟ᱾" ᱨᱟᱜᱽᱫᱟ ᱫᱚ ᱟᱸᱡᱚᱢ ᱦᱟᱹᱯᱤ ᱜᱮ᱾ ᱫᱤᱱ ᱫᱤᱱ ᱛᱮ ᱢᱟᱞᱚ ᱫᱚᱭ ᱦᱟᱨᱟ ᱡᱷᱟᱨᱢᱟᱴ ᱮᱱᱟ᱾ ᱠᱟᱭᱨᱟ ᱯᱩᱸᱜᱤ ᱞᱮᱠᱟᱱ ᱦᱚᱲᱢᱚ ᱞᱮᱣᱮᱨ ᱠᱚᱫᱚᱨᱮᱱ ᱛᱟᱭᱟ᱾ ᱥᱩᱨ ᱥᱩᱯᱩᱨ ᱛᱮᱢ ᱯᱟᱨᱚᱢ ᱞᱮᱱᱠᱷᱟᱱ ᱵᱤᱱ ᱠᱚᱭᱚᱜ ᱛᱮᱫᱚ ᱚᱦᱚᱜᱮᱢ ᱛᱟᱦᱮᱸ ᱠᱚᱜᱼᱟ᱾ ᱡᱚᱛᱚᱭ ᱦᱳᱠ, ᱵᱟᱡᱟᱨ ᱨᱮᱭᱟᱜ ᱦᱚᱭ ᱦᱤᱸᱥᱤᱫ ᱫᱚ ᱞᱟᱜᱟᱣ ᱟᱠᱟᱣᱫᱮᱭᱟ᱾ ᱵᱤᱨᱫᱟᱹᱜᱟᱲ ᱨᱮ ᱯᱟᱲᱦᱟᱜ ᱠᱷᱟᱱ ᱜᱮ ᱟᱭᱢᱟ ᱫᱷᱟᱣ ᱯᱮᱲᱟ ᱦᱚᱸᱠᱚ ᱥᱮᱴᱮᱨ ᱵᱟᱲᱟ ᱞᱮᱱ ᱜᱮᱭᱟ᱾ ᱟᱫᱚ ᱮᱱᱛᱮᱫ ᱚᱠᱚᱭ ᱮᱸᱜᱟᱛ ᱟᱯᱟᱛᱟᱜ ᱟᱸᱥ ᱵᱟᱝ ᱛᱟᱦᱮᱱᱟ ᱱᱟᱯᱟᱭ ᱧᱚᱜ ᱦᱚᱨᱚᱜ ᱵᱟᱸᱫᱮ ᱪᱟᱹᱠᱨᱤᱭᱟᱱ ᱡᱟᱶᱟᱭ ᱨᱮ ᱮᱢ ᱞᱟᱹᱜᱤᱫ? ᱜᱤᱫᱟᱹᱨ ᱯᱤᱫᱟᱹᱨ ᱵᱷᱟᱹᱞᱟᱹᱭ ᱦᱩᱭᱩᱜ ᱫᱚ ᱮᱸᱜᱟᱛ ᱟᱯᱟᱛᱟᱜ ᱩᱭᱦᱟᱹᱨ ᱜᱮ ᱥᱮ ᱞᱟᱹᱠᱛᱤ ᱠᱟᱱᱟ᱾ ᱟᱫᱚ ᱱᱚᱝᱠᱟ ᱩᱭᱦᱟᱹᱨ ᱵᱟᱝ ᱥᱟᱹᱨᱤ ᱞᱮᱱᱠᱷᱟᱱ ᱚᱠᱚᱭᱮᱢ ᱫᱳᱥᱮᱭᱟ? ᱩᱦᱩᱸ, ᱩᱭᱦᱟᱹᱨ ᱨᱮᱱᱟᱜ ᱢᱮᱱᱟᱜᱼᱟ᱾ ᱢᱟᱞᱚ ᱫᱚᱭ ᱵᱟᱰᱟᱭ ᱠᱟᱱ ᱛᱟᱦᱮᱸ ᱠᱟᱱᱟ ᱵᱤᱱᱫᱟᱹ ᱟᱜ ᱢᱚᱱ ᱢᱚᱛᱞᱚᱵ ᱫᱚ᱾ ᱚᱱᱟ ᱛᱮᱜᱮ ᱥᱮ ᱢᱤᱫ ᱫᱤᱱ ᱵᱤᱱᱫᱟᱹᱭ ᱮᱜᱮᱨ ᱦᱚᱪᱚ ᱞᱮᱱᱟ, ᱨᱟᱯᱟᱜ ᱞᱮᱱ ᱵᱤᱱᱫᱟᱹ ᱫᱚ᱾ ᱚᱱᱟ ᱞᱟᱹᱜᱤᱫ ᱮᱢ ᱛᱩᱞ ᱦᱮᱡ ᱟᱠᱟᱱᱟ? ᱫᱟᱜ ᱜᱷᱟᱴ ᱰᱟᱹᱰᱤ ᱜᱷᱟᱴ ᱨᱮᱢ ᱡᱟᱯᱟᱜ ᱵᱟᱲᱟᱭ ᱠᱟᱱᱟ? ᱵᱤᱱᱫᱟᱹ ᱱᱚᱣᱟ ᱠᱟᱛᱷᱟ ᱟᱸᱡᱚᱢ ᱛᱮ ᱫᱩᱠ ᱟᱨ ᱨᱟᱹᱜᱤᱭ ᱵᱩᱡᱷᱟᱹᱣ ᱞᱮᱫ ᱜᱮᱭᱟ, ᱢᱮᱱᱠᱷᱟᱱ ᱥᱟᱱᱟᱢ ᱜᱮᱛᱚ ᱵᱷᱟᱜᱮ ᱦᱩᱭᱩᱜ ᱜᱮᱵᱚᱱ ᱠᱷᱚᱡᱟ᱾ ᱯᱟᱥᱮᱫ ᱠᱷᱟᱱ ᱵᱤᱱᱫᱟᱹ ᱢᱟᱞᱚ ᱥᱟᱶ ᱦᱮᱸᱥᱮᱡ ᱥᱮᱠᱮᱡ ᱡᱤᱣᱤ ᱞᱟᱹᱣᱠᱟᱹ ᱠᱷᱟᱸᱰᱟᱣ ᱜᱮᱭ ᱫᱤᱥ ᱦᱩᱫᱤᱥᱮᱫ ᱛᱟᱦᱮᱸᱫ᱾ ᱛᱚᱵᱮ ᱤᱱᱟᱹ ᱦᱤᱞᱳᱜ ᱫᱚ ᱰᱩᱝᱨᱤ ᱯᱟᱛᱟ᱾ ᱟᱹᱰᱤ ᱜᱟᱫᱮᱞ ᱦᱚᱲ ᱠᱚ ᱡᱟᱣᱨᱟ ᱟᱠᱟᱱᱟ᱾ ᱥᱩᱨ ᱨᱮᱭᱟᱜ ᱯᱟᱛᱟ ᱠᱷᱟᱹᱛᱤᱨ ᱢᱟᱞᱚ ᱫᱚ ᱟᱡ ᱦᱟᱛᱚᱢ ᱥᱟᱞᱟᱜ ᱧᱮᱧᱮᱞᱮ ᱥᱮᱱᱟ᱾ ᱩᱱ ᱫᱚ ᱵᱮᱲᱟᱭ ᱡᱤᱯᱤᱡᱤᱯᱤᱜ ᱠᱟᱱᱟ, ᱛᱷᱟᱨᱮ ᱛᱷᱟᱨ ᱮᱱᱮᱡ ᱦᱚᱸ ᱞᱟᱴ ᱞᱟᱜᱟᱣ ᱟᱠᱟᱱᱟ᱾ ᱟᱡ ᱦᱟᱛᱚᱢ ᱨᱟᱹᱥᱠᱟᱹ ᱵᱟᱭ ᱥᱟᱢᱵᱲᱟᱣ ᱫᱟᱲᱮᱭᱟᱫ ᱛᱮ ᱢᱤᱫ ᱜᱷᱟᱹᱲᱤᱡ ᱮᱱᱮᱡ ᱞᱮᱜᱮ ᱢᱮᱱ ᱠᱟᱛᱮ ᱥᱟᱵ ᱮᱱᱟ᱾ ᱢᱟᱞᱚ ᱫᱚ ᱟᱡ ᱦᱟᱛᱚᱢ ᱦᱚᱯᱚᱱ ᱠᱩᱱᱩ ᱛᱤᱨᱮ ᱥᱟᱵ ᱠᱟᱛᱮ ᱢᱤᱫ ᱥᱟᱨᱮᱭ ᱛᱤᱸᱜᱩ ᱟᱠᱟᱱ ᱛᱟᱦᱮᱸ ᱠᱟᱱᱟ᱾ ᱟᱪᱠᱟ ᱯᱮᱭᱟ ᱵᱩᱞ ᱵᱷᱩᱛᱟᱹᱲ ᱠᱚᱲᱟ ᱜᱤᱫᱽᱨᱟᱹ ᱛᱟᱭᱚᱢ ᱥᱮᱫ ᱠᱷᱚᱱ ᱦᱮᱡ ᱠᱟᱛᱮ ᱠᱚ ᱮᱥᱮᱫ ᱠᱮᱫᱮᱭᱟ ᱟᱨ ᱠᱚᱞᱠᱩᱞᱤ ᱜᱚᱫ ᱠᱮᱫᱟ ᱠᱚ᱾ ᱠᱷᱟᱱ ᱪᱮᱫ ᱪᱤᱠᱟᱹᱭᱮᱱᱟ, ᱪᱮᱫ ᱪᱤᱠᱟᱹᱭᱮᱱᱟ ᱢᱮᱱ ᱠᱟᱛᱮ ᱯᱟᱛᱟ ᱴᱟᱺᱰᱤ ᱨᱤᱱ ᱦᱚᱲ ᱠᱚ ᱫᱟᱹᱲ ᱥᱩᱨ ᱮᱱᱟ᱾ ᱧᱮᱞ ᱫᱚ ᱠᱚ, ᱟᱭᱳ ᱜᱳ, ᱢᱟᱞᱚ ᱢᱟᱹᱭ ᱢᱟ ᱠᱤᱫᱤᱧ ᱴᱩᱰᱟᱹᱜ ᱦᱚᱨᱟᱥᱤ ᱨᱮ ᱠᱤᱭᱟᱹ ᱥᱤᱸᱫᱩᱨ ᱰᱟᱜᱽ ᱰᱟᱜᱽ᱾ ᱢᱟᱞᱚ ᱢᱮᱫ ᱫᱟᱜ ᱛᱮ ᱟᱹᱨᱩᱵ ᱯᱟᱨᱪᱷᱟ ᱨᱮᱭᱟᱜ ᱮ ᱛᱚᱫᱵᱤᱨ ᱞᱮᱫ ᱜᱮᱭᱟ, ᱢᱮᱱᱠᱷᱟᱱ ᱤᱱᱟᱹ ᱛᱮᱫᱚ ᱪᱟᱣ ᱯᱷᱟᱴᱟᱣ ᱮᱱᱟ᱾ ᱱᱚᱛᱮ ᱦᱟᱛᱚᱢ ᱛᱮᱫ ᱵᱟᱡᱽᱲᱟ ᱟᱛᱟ ᱞᱮᱠᱟ ᱮᱜᱮᱨᱮ ᱮᱦᱚᱵ ᱠᱮᱫᱟ᱾ ᱨᱟᱯᱟᱜ ᱞᱮᱠᱚ ᱫᱚ ᱠᱩᱲᱤ ᱵᱟᱝ ᱡᱩᱴᱟᱹᱣᱟᱫ ᱠᱚᱣᱟ? ᱠᱩᱲᱤ ᱫᱚᱦᱚ ᱛᱟᱹᱨᱤ ᱞᱟᱞᱚᱪ ᱛᱮ ᱩᱱᱫᱤᱱ ᱠᱷᱚᱱᱟᱜ ᱮᱞᱮᱢ ᱪᱮᱞᱮᱢ ᱵᱟᱲᱟᱭ ᱠᱟᱱ ᱛᱟᱦᱮᱸᱫ᱾ ᱟᱯᱮ ᱨᱮᱱ ᱫᱚ ᱢᱟᱹᱭᱡᱩ ᱢᱮᱱᱟᱜ ᱠᱚᱛᱮ ᱢᱟᱹᱭᱡᱩ? ᱥᱟᱲ ᱟᱠᱟᱱᱟ ᱠᱚ᱾ ᱦᱤᱡᱩᱜ ᱯᱮ ᱥᱮ ᱪᱮᱫ ᱞᱮᱠᱟᱱ ᱦᱮᱨᱮᱞ ᱠᱟᱱᱟ ᱯᱮ? ᱡᱚᱢᱟᱯᱮ ᱫᱚᱦᱚ ᱛᱟᱹᱨᱤ᱾ ᱮᱜᱮᱨ ᱵᱟᱝᱠᱷᱟᱱᱮ ᱪᱮᱫᱟ? ᱢᱟᱥᱮ, ᱱᱤᱛ ᱞᱮᱠᱟᱱ ᱥᱚᱥᱱᱚᱜ ᱥᱚᱢᱟᱡᱽ ᱨᱮ ᱡᱳᱨᱢᱳᱴ ᱫᱤᱥᱚᱢ ᱦᱚᱲ ᱛᱟᱞᱟᱨᱮ ᱥᱤᱸᱫᱩᱨ ᱜᱷᱟᱥᱟᱣ ᱚᱪᱚᱜ ᱫᱚ ᱚᱠᱚᱭ ᱞᱮᱠᱟᱱᱤᱡ ᱮ ᱥᱟᱦᱟᱣᱟ? ᱫᱚᱥᱟᱨ ᱦᱤᱞᱚᱜ ᱡᱤᱢᱟᱹ ᱟᱠᱟᱱ ᱥᱤᱸᱫᱩᱨ ᱥᱟᱠᱟᱢ ᱨᱮᱭᱟᱜ ᱠᱟᱛᱷᱟ ᱚᱲᱮ ᱚᱨᱯᱟᱛ ᱥᱚᱜ ᱥᱮᱴᱮᱨ ᱨᱮᱦᱚᱸ, ᱟᱛᱳ ᱢᱚᱬᱮ ᱦᱚᱲ ᱱᱚᱣᱟ ᱫᱚ ᱢᱚᱦᱚᱞ ᱨᱮᱱᱟᱜ ᱟᱹᱨᱤ ᱢᱮᱱᱛᱮ ᱠᱚ ᱵᱚᱦᱟᱞ ᱠᱮᱫᱟ᱾ ᱢᱮᱱᱠᱷᱟᱱ ᱢᱟᱞᱚ ᱫᱚ ᱪᱮᱫ ᱪᱮᱬᱮ ᱴᱩᱴᱤ ᱵᱤᱱᱫᱟᱹ ᱡᱟᱶᱟᱭ ᱢᱮᱱᱛᱮᱭ ᱟᱸᱜᱚᱪᱮᱭᱟ ᱥᱮ ᱟᱯᱟᱵᱟᱨᱮ ᱜᱮᱠᱚ ᱨᱮᱵᱮᱱᱟ? ᱛᱮᱦᱮᱧ ᱫᱚ ᱢᱟᱞᱚ ᱡᱩᱨᱤ ᱜᱟᱛᱮ ᱠᱩᱲᱤ 20 ᱦᱟᱹᱵᱤᱡ ᱠᱚ ᱜᱤᱫᱽᱨᱟᱹ ᱟᱠᱟᱣᱱᱟ᱾ ᱠᱮᱨᱮᱡ ᱛᱚᱨᱮᱡ ᱡᱤᱭᱚᱱ ᱞᱟᱹᱣᱠᱟᱹ ᱠᱚ ᱠᱷᱮᱢᱟᱣ ᱮᱫᱟ᱾ ᱟᱡ ᱠᱷᱚᱱ ᱞᱤᱪᱟᱹᱲᱟᱱ ᱠᱩᱲᱤ ᱜᱤᱫᱽᱨᱟᱹ ᱦᱚᱸ ᱢᱤᱫ ᱠᱮ ᱢᱤᱫ ᱜᱮ ᱜᱚᱝ ᱟᱠᱟᱫ ᱠᱚᱣᱟ᱾ ᱟᱨ ᱢᱟᱞᱚ ᱠᱷᱟᱱ ᱚᱱᱛᱚᱨ ᱨᱮᱭᱟᱜ ᱵᱩᱨᱥᱤ ᱥᱮᱸᱜᱮᱞ ᱚᱱᱛᱚᱨ ᱨᱮ ᱢᱚᱰᱚᱜ ᱢᱚᱰᱚᱜ ᱞᱚᱜ ᱠᱟᱱ ᱢᱮᱱᱟᱜ ᱜᱮ᱾ ᱨᱩᱯ ᱨᱚᱝ ᱛᱟᱦᱮᱸ ᱠᱟᱛᱮ ᱪᱤᱠᱟᱹᱭᱟᱢ? ᱛᱤᱱ ᱫᱷᱟᱣ ᱧᱮᱧᱮᱞ ᱠᱚ ᱦᱮᱡ ᱟᱠᱟᱱᱟ, ᱩᱱ ᱫᱷᱟᱣ ᱜᱮ ᱵᱚᱦᱚᱜ ᱦᱩᱛᱢᱟᱹ ᱠᱟᱛᱮ ᱠᱚ ᱨᱩᱣᱟᱹᱲ ᱟᱠᱟᱱᱟ᱾ ᱪᱮᱫᱟᱜ ᱥᱮ ᱢᱟᱞᱚ ᱢᱟᱹᱭᱟᱜ ᱥᱤᱸᱫᱩᱨ ᱥᱟᱠᱟᱢ ᱫᱚ ᱡᱤᱢᱟᱹ ᱜᱮ ᱢᱮᱱᱟᱜᱼᱟ᱾